ᱛᱮᱠᱚ ᱟᱨ ᱢᱤᱫᱴᱤᱡ ᱱᱟᱣᱟ ᱵᱷᱤᱰᱤᱭᱳ ᱨᱮ ᱟᱯᱮ ᱡᱷᱚᱛᱚ ᱜᱮ welcome. ᱛᱚ ᱯᱷᱨᱮᱱᱰ, ᱤᱭᱩᱴᱩᱵᱽ ᱡᱚᱠᱷᱚᱱ ᱤᱧᱤᱧ ᱥᱴᱟᱨᱴ ᱞᱮᱜᱼᱟ ᱥᱮ, ᱛᱚᱠᱷᱚᱱ ᱤᱧ ᱪᱮᱫ ᱞᱮᱠᱟ ᱠᱟᱛᱷᱟ ᱟᱸᱡᱚᱢ ᱦᱩᱭ ᱠᱚᱜ ᱛᱤᱧᱟᱹ, ᱚᱱᱟᱜᱮ ᱟᱯᱮ ᱴᱷᱮᱱ ᱥᱮᱭᱟᱨ ᱟᱹᱧ ᱤᱧᱟᱹᱜ ᱢᱚᱱᱮ ᱨᱮᱱᱟᱜ ᱛᱚᱨᱚᱯ ᱠᱷᱚᱱ᱾ ᱛᱚ ᱤᱧ ᱡᱚᱠᱷᱚᱱ ᱯᱷᱟᱥᱴ ᱯᱷᱟᱥᱴ ᱤᱭᱩᱴᱩᱵᱽ ᱨᱮᱱ ᱵᱷᱤᱰᱤᱭᱳᱧ ᱠᱚᱨᱟᱣ ᱠᱟᱜᱼᱟ ᱥᱮ, ᱟᱹᱰᱤ ᱟᱭᱢᱟ ᱵᱷᱤᱭᱩᱣᱟᱨᱥ ᱵᱚᱞᱚ, ᱥᱟᱵᱥᱠᱨᱟᱭᱵᱟᱨ ᱵᱚᱞᱚ, ᱟᱹᱰᱤ ᱟᱭᱢᱟ ᱠᱟᱛᱷᱟ ᱜᱮ ᱨᱚᱲ ᱠᱟᱜᱼᱟ ᱠᱚ, ᱚᱱᱠᱟᱱ ᱠᱟᱛᱷᱟ ᱨᱚᱲ ᱠᱟᱜᱼᱟ ᱠᱚ᱾ ᱤᱧ ᱡᱮ ᱱᱤᱛᱚᱜ ᱚᱠᱟ ᱞᱮᱝᱜᱩᱭᱮᱡᱽ ᱛᱤᱧ ᱨᱚᱲᱮᱫ ᱫᱚ, ᱥᱟᱱᱛᱟᱞᱤ ᱞᱮᱝᱜᱩᱭᱮᱡᱽ ᱛᱤᱧ ᱨᱚᱲᱮᱫ ᱫᱚ, ᱚᱱᱟ ᱞᱮᱝᱜᱩᱭᱮᱡᱽ ᱤᱧ ᱴᱷᱤᱠ ᱴᱷᱟᱠ ᱠᱟᱛᱮ ᱵᱟᱝ ᱤᱧ ᱨᱚᱲ ᱫᱟᱲᱮ ᱠᱚᱜᱼᱟ, ᱤᱱᱠᱟᱹ ᱜᱤᱧ ᱨᱚᱲ ᱠᱟᱜᱼᱟ᱾ ᱛᱚ ᱤᱧᱟᱹᱜ ᱞᱮᱝᱜᱩᱭᱮᱡᱽ ᱨᱮ ᱢᱤᱠᱥ, ᱢᱟᱱᱮ ᱢᱤᱠᱥ ᱞᱮᱝᱜᱩᱭᱮᱡᱽ ᱛᱟᱦᱮᱸ ᱠᱚᱜᱼᱟ, ᱢᱟᱱᱮ ᱥᱟᱱᱛᱟᱞᱤ ᱥᱟᱶᱛᱮ, ᱵᱟᱝᱞᱟ ᱥᱟᱶᱛᱮ ᱟᱨᱚ ᱮᱴᱟᱜ ᱞᱮᱝᱜᱩᱭᱮᱡᱽ ᱠᱚ ᱚᱱᱠᱟ ᱢᱤᱠᱥ ᱛᱟᱦᱮᱸ ᱠᱚᱜ ᱛᱤᱧᱟᱹ᱾ ᱛᱚ ᱢᱤᱠᱥ ᱛᱟᱦᱮᱸ ᱞᱮᱠᱷᱟᱱ ᱟᱹᱰᱤ ᱟᱭᱢᱟ ᱥᱟᱵᱥᱠᱨᱟᱭᱵᱟᱨ ᱠᱤᱝᱵᱟ ᱵᱷᱤᱭᱩᱣᱟᱨᱥ ᱠᱚ ᱦᱮᱱᱟᱜ ᱠᱚᱣᱟ ᱡᱟᱦᱟᱸ ᱛᱤᱱᱟᱹᱜ, ᱩᱱᱠᱩ ᱵᱟᱠᱚ ᱵᱩᱡᱽ ᱫᱟᱲᱮ ᱠᱟᱜ ᱛᱤᱧᱟᱹ ᱠᱚ᱾ ᱟᱫᱚ ᱩᱱᱠᱩ ᱞᱟᱹᱭ ᱠᱟᱜᱼᱟ ᱠᱚ, "ᱟᱢ ᱴᱷᱤᱠ ᱠᱟᱛᱮ ᱥᱟᱱᱛᱟᱲ ᱛᱮ ᱨᱚᱲ ᱜᱮ ᱵᱟᱢ ᱫᱟᱲᱮᱭᱟᱜ ᱠᱟᱱᱟ, ᱟᱢ ᱪᱮᱫ ᱱᱚᱞᱮᱡᱽ ᱮᱢᱟ ᱞᱮᱭᱟᱢ ᱥᱮ ᱪᱮᱫ ᱮᱢ ᱵᱷᱤᱰᱤᱭᱳ ᱵᱮᱱᱟᱣ ᱮᱫᱟ? ᱟᱢ ᱫᱚ ᱤᱭᱩᱴᱩᱵᱽ ᱟᱲᱟᱜ ᱠᱟᱛᱮ ᱪᱟᱞᱟᱜ ᱢᱮ, ᱡᱟᱦᱟᱱ ᱯᱞᱟᱴᱯᱷᱚᱨᱢ ᱨᱮ ᱪᱟᱞᱟᱜ ᱢᱮ, ᱦᱟᱸᱰᱮ ᱠᱟᱹᱢᱤ ᱞᱮᱠᱷᱟᱱᱮ ᱟᱢ ᱴᱟᱠᱟ ᱤᱱᱠᱟᱢ ᱫᱟᱲᱮᱭᱟᱜ ᱟᱢ᱾ ᱟᱢ ᱤᱭᱩᱴᱩᱵᱽ ᱨᱮ ᱯᱷᱟᱞᱛᱩᱢ ᱦᱮᱡ ᱟᱠᱟᱱᱟ, ᱤᱭᱩᱴᱩᱵᱽ ᱨᱮ ᱪᱮᱫ ᱫᱚᱢ ᱱᱚᱞᱮᱡᱽ ᱮᱢᱟ ᱠᱚᱣᱟ? ᱟᱢᱟᱜ ᱱᱤᱡᱮᱨᱟᱜ ᱜᱮ ᱱᱚᱞᱮᱡᱽ ᱵᱟᱹᱪᱩᱜᱼᱟ", ᱱᱚᱝᱠᱟ ᱜᱮ ᱨᱚᱲ ᱠᱟᱜᱼᱟ ᱠᱚ ᱟᱨ ᱞᱟᱹᱭ ᱠᱟᱜᱼᱟ ᱠᱚ, ᱟᱢ ᱤᱭᱩᱴᱩᱵᱽ ᱨᱮ ᱠᱷᱩᱫ ᱚᱠᱟ ᱞᱮᱝᱜᱩᱭᱮᱡᱽ ᱛᱮᱢ ᱨᱚᱲᱮᱫᱼᱟ, ᱱᱚᱣᱟ ᱞᱮᱝᱜᱩᱭᱮᱡᱽ ᱛᱮᱜᱮ ᱨᱚᱲ ᱴᱷᱤᱠ ᱠᱟᱛᱮ ᱵᱟᱢ ᱫᱟᱲᱮᱭᱟᱜ ᱠᱟᱱᱟᱢ, ᱥᱮ ᱚᱱᱟ ᱞᱮᱝᱜᱩᱭᱮᱡᱽ ᱛᱮᱜᱮ ᱞᱟᱹᱭ ᱵᱩᱡᱷᱟᱹᱣ ᱵᱟᱢ ᱫᱟᱲᱮᱭᱟᱠᱚ ᱠᱟᱱᱟ, ᱟᱢ ᱪᱮᱫ ᱦᱚᱲᱮᱢ ᱵᱩᱡᱷᱟᱹᱣ ᱟᱠᱚᱣᱟ? ᱟᱢ ᱪᱮᱫ ᱱᱤᱭᱩᱡᱽ ᱮᱢ ᱠᱚᱵᱷᱟᱨᱮᱜᱼᱟ? ᱥᱮ ᱱᱚᱝᱠᱟ ᱟᱹᱰᱤ ᱟᱭᱢᱟ ᱦᱚᱲ ᱜᱮ ᱤᱭᱩᱴᱩᱵᱽ ᱨᱮ ᱠᱟᱛᱷᱟ ᱠᱚ ᱥᱮᱭᱟᱨ ᱠᱟᱜᱼᱟ ᱠᱚ, ᱥᱮ ᱠᱟᱛᱷᱟ ᱠᱚ ᱞᱟᱹᱭ ᱠᱟᱜᱼᱟ ᱠᱚ, ᱥᱮ ᱟᱠᱚ ᱵᱷᱤᱰᱤᱭᱳ ᱛᱟᱞᱟ, ᱠᱚᱢᱮᱱᱴ ᱛᱟᱞᱟᱛᱮ ᱞᱟᱹᱭ ᱠᱟᱜᱼᱟ ᱠᱚ᱾ ᱛᱚ ᱵᱟᱴ ᱚᱠᱚᱭᱟᱜ ᱠᱟᱛᱷᱟ ᱦᱚᱸ ᱵᱟᱝ ᱟᱸᱡᱚᱢᱟᱯᱮ᱾ ᱟᱯᱮ ᱡᱩᱫᱤ ᱡᱟᱦᱟᱸ ᱯᱞᱟᱴᱯᱷᱚᱨᱢ ᱨᱮ ᱥᱮ ᱡᱟᱦᱟᱸ ᱨᱮᱜᱮ ᱪᱟᱞᱟᱜ ᱟᱯᱮ, ᱟᱯᱮ ᱚᱠᱟ ᱞᱮᱝᱜᱩᱭᱮᱡᱽ ᱛᱮ ᱵᱟᱰᱟᱭᱟᱯᱮ, ᱚᱠᱟ ᱞᱮᱝᱜᱩᱭᱮᱡᱽ ᱛᱮ ᱟᱯᱮ ᱨᱚᱲ ᱠᱟᱛᱮᱫ ᱟᱯᱮ ᱵᱩᱡᱷᱟᱹᱣ ᱦᱚᱪᱚ ᱫᱟᱲᱮᱭᱟᱠᱚᱣᱟ ᱯᱮ, ᱥᱮ ᱟᱯᱮ ᱱᱚᱣᱟ ᱞᱮᱝᱜᱩᱭᱮᱡᱽ ᱛᱮᱜᱮ ᱨᱚᱲ ᱯᱮ, ᱤᱧᱟᱹᱜ ᱢᱚᱱᱮ ᱨᱮᱱᱟᱜ ᱛᱚᱨᱚᱯ ᱠᱷᱚᱱ ᱞᱟᱹᱭ ᱟᱯᱮ᱾ ᱛᱚᱵᱮ ᱧᱮᱞ ᱢᱮ, ᱡᱟᱦᱟᱸ ᱞᱮᱝᱜᱩᱭᱮᱡᱽ ᱜᱮ ᱥᱮᱬᱟ ᱛᱮᱫᱚ ᱡᱟᱹᱥᱛᱤ ᱴᱟᱭᱤᱢ ᱵᱟᱭ ᱦᱟᱛᱟᱣ ᱜᱮᱭᱟᱭ᱾ ᱚᱵᱚᱥᱥᱳᱭ ᱟᱯᱮ ᱡᱩᱫᱤ ᱡᱟᱦᱟᱸ ᱞᱮᱝᱜᱩᱭᱮᱡᱽ ᱨᱮᱜᱮ ᱪᱷᱩᱴᱟᱹᱣ ᱠᱟᱱ ᱠᱷᱟᱱ ᱯᱮ, ᱚᱱᱟ ᱞᱮᱝᱜᱩᱭᱮᱡᱽ ᱫᱚ ᱟᱹᱰᱤ ᱞᱚᱜᱚᱱ ᱜᱮ ᱪᱮᱫ ᱟᱯᱮ᱾ ᱟᱨ ᱪᱮᱫ ᱠᱟᱛᱮᱫ ᱟᱯᱮ ᱡᱮᱨᱚᱠᱚᱢ ᱨᱤᱞᱮᱴᱮᱰ ᱵᱷᱤᱰᱤᱭᱳ ᱠᱚᱨᱟᱣ ᱫᱚ ᱵᱟᱯᱮ, ᱱᱤᱛᱚᱜ ᱧᱮᱞ ᱯᱮ ᱤᱭᱩᱴᱩᱵᱽ ᱨᱮ ᱟᱹᱰᱤ ᱟᱭᱢᱟ ᱦᱚᱲ ᱜᱮᱛᱚ ᱤᱭᱩᱴᱩᱵᱽ ᱨᱮ ᱵᱷᱤᱰᱤᱭᱳ ᱵᱮᱱᱟᱣ ᱫᱟᱠᱚ᱾ ᱛᱚ ᱟᱹᱰᱤ ᱟᱭᱢᱟ ᱦᱚᱲ ᱜᱮᱛᱚ ᱤᱭᱩᱴᱩᱵᱽ ᱨᱮ ᱞᱮᱝᱜᱩᱭᱮᱡᱽ ᱛᱚ ᱰᱤᱯᱷᱟᱨᱮᱱᱴ ᱰᱤᱯᱷᱟᱨᱮᱱᱴ ᱨᱚᱲ ᱜᱮᱭᱟ ᱠᱚ, ᱵᱟᱴ ᱩᱱᱠᱩᱣᱟᱜ ᱠᱳᱱᱳ ᱯᱨᱚᱵᱞᱮᱢ, ᱠᱳᱱᱳ ᱫᱤᱠᱠᱚᱛ ᱵᱟᱹᱪᱩᱜᱼᱟ᱾ ᱯᱨᱚᱵᱞᱮᱢ ᱫᱚ ᱚᱠᱚᱭ ᱧᱮᱞᱟᱭ ᱩᱱᱤ ᱦᱚᱲᱟᱜ ᱜᱮ ᱯᱨᱚᱵᱞᱮᱢ ᱫᱚ, ᱪᱮᱫᱟᱜ ᱥᱮ ᱩᱱᱤ ᱵᱟᱭ ᱵᱩᱡᱽ ᱫᱟᱲᱮᱭᱟᱜ ᱠᱟᱱᱟᱭ᱾ ᱧᱮᱞ ᱢᱮ, ᱱᱤᱛᱚᱜ ᱟᱵᱚ ᱤᱱᱰᱤᱭᱟ ᱨᱮ ᱟᱹᱰᱤ ᱟᱭᱢᱟ ᱡᱟᱭᱜᱟ ᱨᱮᱜᱮ ᱟᱵᱚ ᱥᱟᱱᱛᱟᱲ ᱦᱚᱲ ᱢᱟ ᱢᱮᱱᱟᱜ ᱠᱚᱜᱮᱭᱟ, ᱵᱟᱴ ᱤᱱᱰᱤᱭᱟ ᱵᱟᱫ ᱦᱚᱸ ᱮᱴᱟᱜ ᱨᱮᱦᱚᱸ ᱢᱮᱱᱟᱜ ᱠᱚᱣᱟ ᱣᱟᱨᱞᱰ ᱨᱮ᱾ ᱵᱟᱴ ᱡᱷᱚᱛᱚ ᱦᱚᱲᱟᱜ ᱞᱮᱝᱜᱩᱭᱮᱡᱽ ᱠᱤ ᱡᱷᱚᱛᱚ ᱦᱚᱲ ᱵᱩᱡᱷᱟᱹᱣ ᱫᱟᱲᱮᱭᱟᱜᱼᱟ? ᱚᱱᱠᱟ ᱢᱟ ᱵᱟᱝᱟ᱾ ᱟᱵᱚ ᱱᱤᱛᱚᱜ ᱚᱠᱟ ᱞᱮᱝᱜᱩᱭᱮᱡᱽ, ᱱᱤᱛᱚᱜ ᱤᱧ ᱡᱟᱦᱟᱸ ᱥᱟᱱᱛᱟᱞᱤ ᱞᱮᱝᱜᱩᱭᱮᱡᱽ ᱛᱮᱧ ᱨᱚᱲᱮᱫᱼᱟ, ᱱᱚᱣᱟ ᱞᱮᱝᱜᱩᱭᱮᱡᱽ ᱛᱮ ᱥᱮ ᱟᱢ ᱤᱧᱟᱹᱜ ᱥᱟᱢᱱᱟ ᱥᱟᱢᱱᱤ ᱮᱞᱟᱠᱟ ᱨᱮᱱ ᱥᱮ ᱤᱧᱟᱹᱜ ᱥᱩᱨ ᱥᱩᱨ ᱮᱞᱟᱠᱟ ᱨᱮᱱ ᱦᱚᱲ ᱠᱚᱫᱚ ᱵᱩᱡᱽ ᱫᱟᱲᱮᱭᱟᱜ ᱠᱟᱱᱟ ᱠᱚ ᱤᱧᱟᱹᱜ ᱞᱮᱝᱜᱩᱭᱮᱡᱽ ᱫᱚ᱾ ᱵᱟᱴ ᱚᱱᱟ ᱞᱮᱝᱜᱩᱭᱮᱡᱽ ᱨᱮᱱᱟᱜ ᱡᱚᱠᱷᱚᱱ ᱩᱲᱤᱥᱥᱟ ᱰᱤᱥᱴᱤᱠ ᱠᱤᱝᱵᱟ ᱦᱟᱸᱰᱮ ᱡᱷᱟᱲᱠᱷᱚᱸᱰ ᱠᱤᱝᱵᱟ ᱟᱥᱟᱢ, ᱦᱟᱱᱛᱮ ᱟᱨ ᱟᱭᱢᱟ ᱥᱴᱮᱴ, ᱢᱟᱱᱮ ᱥᱴᱮᱴ ᱠᱚᱨᱮ ᱡᱩᱫᱤ ᱡᱟᱦᱟᱸᱭ ᱦᱚᱲ ᱧᱮᱞᱟ ᱠᱚ, ᱩᱱᱠᱩ ᱴᱷᱤᱠ ᱤᱧᱟᱹᱜ ᱞᱮᱝᱜᱩᱭᱮᱡᱽ ᱵᱟᱠᱚ ᱵᱩᱡᱽ ᱫᱟᱲᱮᱭᱟᱜᱼᱟ᱾ ᱪᱮᱫᱟᱜ ᱥᱮ ᱱᱚᱰᱮ ᱤᱧ ᱥᱟᱱᱛᱟᱞᱤ ᱞᱮᱝᱜᱩᱭᱮᱡᱽ ᱥᱟᱶᱛᱮ ᱢᱤᱠᱥ ᱵᱮᱝᱜᱚᱞᱤᱧ ᱢᱮᱥᱟ ᱠᱟᱜ ᱠᱟᱱᱟ, ᱚᱱᱟ ᱠᱷᱟᱹᱛᱤᱨ ᱛᱮ ᱟᱠᱚ ᱵᱟᱠᱚ ᱵᱩᱡᱽ ᱫᱟᱲᱮᱭᱟᱜᱼᱟ ᱠᱚ᱾ ᱛᱚᱵᱮ ᱵᱟᱴ ᱨᱚᱲ ᱡᱮ ᱵᱟᱝ ᱵᱟᱰᱟᱭᱟᱢ ᱚᱱᱠᱟ ᱫᱚ ᱵᱟᱝᱟ, ᱨᱚᱲ ᱫᱚ ᱟᱢ ᱦᱚᱸᱢ ᱵᱟᱰᱟᱭᱟ, ᱤᱧ ᱦᱚᱸᱧ ᱵᱟᱰᱟᱭᱟ, ᱵᱟᱴ ᱨᱚᱲ ᱥᱟᱶᱛᱮ ᱤᱧ ᱫᱚ ᱢᱤᱠᱥᱰ ᱜᱚᱫ ᱠᱟᱜ ᱠᱟᱹᱱᱟᱹᱧ, ᱚᱱᱟ ᱠᱷᱟᱹᱛᱤᱨ ᱛᱮ ᱟᱢ ᱵᱟᱝ ᱵᱩᱡᱽ ᱫᱟᱲᱮᱭᱟᱜ ᱠᱟᱱᱟᱢ᱾ ᱯᱨᱚᱵᱞᱮᱢ ᱫᱚ ᱟᱢ ᱞᱟᱹᱭ ᱫᱟᱲᱮᱭᱟᱜ ᱟᱢ ᱡᱮ ᱤᱧᱟᱹᱜ ᱯᱨᱚᱵᱞᱮᱢ ᱠᱟᱱᱟ, ᱟᱢᱟᱜ ᱯᱨᱚᱵᱞᱮᱢ ᱠᱟᱱᱟ, ᱤᱧ ᱫᱚ ᱞᱟᱹᱭ ᱚᱱᱟ ᱫᱚ ᱯᱨᱚᱵᱞᱮᱢ ᱫᱚ ᱵᱟᱝ ᱠᱟᱱᱟ, ᱯᱨᱚᱵᱞᱮᱢ ᱫᱚ ᱯᱚᱨᱤᱵᱮᱥ ᱪᱮᱛᱟᱱ ᱨᱮ ᱰᱤᱯᱮᱱᱰ ᱜᱮᱭᱟ᱾ ᱧᱮᱞ ᱢᱮ, ᱱᱤᱛᱚᱜ ᱤᱧ ᱚᱠᱟ ᱯᱚᱨᱤᱵᱮᱥ ᱪᱮᱛᱟᱱ ᱨᱮ ᱢᱮᱱᱟᱱᱟ, ᱱᱤᱛᱚᱜ ᱚᱱᱟ ᱯᱚᱨᱤᱵᱮᱥ ᱪᱮᱛᱟᱱ ᱨᱮ ᱛᱟᱦᱮᱸ ᱠᱟᱛᱮ ᱛᱚ ᱱᱚᱰᱮᱱᱟᱜ ᱯᱚᱨᱤᱵᱮᱥ ᱥᱟᱶᱛᱮ ᱥᱟᱢᱚᱧᱡᱚᱥᱥᱚ ᱠᱟᱛᱮ ᱜᱮ ᱤᱧ ᱢᱟ ᱠᱚᱱᱴᱮᱱᱴ ᱥᱮ ᱤᱧᱟᱹᱜ ᱞᱮᱝᱜᱩᱭᱮᱡᱽ ᱥᱮᱬᱟ ᱟᱠᱟᱫᱟ᱾ ᱱᱚᱣᱟ ᱞᱮᱝᱜᱩᱭᱮᱡᱽ ᱜᱮ ᱤᱧ ᱡᱚᱠᱷᱚᱱ ᱯᱨᱮᱡᱮᱱᱴᱮᱥᱚᱱ ᱮᱜᱼᱟ, ᱱᱚᱣᱟ ᱜᱮ ᱟᱯᱮ ᱵᱟᱯᱮ ᱵᱩᱡᱽ ᱫᱟᱲᱮᱭᱟᱜ ᱠᱟᱱᱟ᱾ ᱟᱨ ᱚᱱᱟ ᱠᱷᱟᱹᱛᱤᱨ ᱛᱮ ᱤᱧ ᱟᱹᱰᱤ ᱟᱭᱢᱟ ᱦᱚᱲ ᱜᱮ ᱱᱚᱝᱠᱟ ᱟᱹᱰᱤ ᱦᱟᱱᱟ ᱱᱚᱣᱟ ᱨᱚᱦᱮᱫ ᱠᱟᱱᱟ ᱠᱚ ᱥᱮ ᱡᱟᱦᱟᱸ ᱦᱟᱱᱟ ᱱᱚᱣᱟ ᱞᱟᱹᱭ ᱠᱟᱱᱟ ᱠᱚ, ᱤᱧ ᱚᱠᱚᱭᱟᱜ ᱠᱟᱛᱷᱟ ᱦᱚᱸ ᱛᱤᱥ ᱦᱚᱸ ᱵᱟᱝ ᱟᱸᱡᱚᱢ ᱠᱟᱹᱫᱟᱹᱧ ᱟᱨ ᱛᱤᱥ ᱦᱚᱸ ᱵᱟᱝ ᱟᱸᱡᱚᱢ ᱜᱮᱭᱟᱹᱧ᱾ ᱤᱧ ᱤᱭᱩᱴᱩᱵᱽ ᱦᱮᱡ ᱟᱠᱟᱱᱟᱹᱧ, ᱤᱧᱟᱹᱜ ᱢᱚᱨᱡᱤ ᱛᱮᱧ ᱦᱮᱡ ᱟᱠᱟᱱᱟ ᱟᱨ ᱤᱭᱩᱴᱩᱵᱽ ᱨᱮ ᱤᱧᱟᱹᱜ ᱢᱚᱨᱡᱤ ᱛᱮᱜᱮᱧ ᱵᱷᱤᱰᱤᱭᱳ ᱠᱚᱨᱟᱭᱟ᱾ ᱟᱨ ᱤᱭᱩᱴᱩᱵᱽ ᱨᱮ ᱤᱧ ᱚᱠᱟ ᱨᱤᱞᱮᱴᱮᱰ ᱠᱚᱱᱴᱮᱱᱴ ᱮᱢ ᱜᱮ, ᱱᱚᱣᱟ ᱨᱤᱞᱮᱴᱮᱰ ᱠᱚᱱᱴᱮᱱᱴ ᱜᱮᱧ ᱮᱢᱟ ᱯᱮᱭᱟ᱾ ᱛᱚ ᱟᱨ ᱤᱧ ᱦᱚᱸ ᱟᱯᱮᱧ ᱥᱟᱡᱮᱥᱴ ᱯᱮᱭᱟ, ᱟᱯᱮ ᱡᱩᱫᱤ ᱤᱭᱩᱴᱩᱵᱽ ᱨᱮ ᱠᱟᱹᱢᱤ ᱥᱟᱱᱟᱭᱮᱫ ᱯᱮᱭᱟ ᱥᱮ, ᱛᱚᱵᱮ ᱡᱟᱦᱟᱸ ᱛᱤᱱᱟᱹᱜ ᱜᱮ ᱮᱜᱮᱨ ᱯᱮᱭᱟ ᱠᱚ, ᱚᱱᱟ ᱫᱚ ᱟᱯᱮ ᱵᱷᱟᱹᱜᱤ ᱞᱟᱹᱜᱤᱫ᱾ ᱛᱚᱵᱮ ᱧᱮᱞ ᱢᱮ, ᱩᱱᱠᱩ ᱮᱜᱮᱨ ᱠᱟᱫᱟ ᱠᱚ ᱢᱮᱫ ᱛᱮ ᱡᱮ ᱟᱢ ᱤᱭᱩᱴᱩᱵᱽ ᱟᱲᱟᱜ ᱜᱤᱰᱤ ᱠᱟᱜ ᱟᱢ, ᱛᱟᱦᱚᱞᱮ ᱚᱱᱟ ᱫᱚ ᱟᱢᱟᱜ ᱢᱟᱱᱮ ᱪᱮᱫ ᱤᱧ ᱞᱟᱹᱭᱟ, ᱵᱮᱣᱟᱠᱩᱯᱤ ᱜᱮ ᱦᱩᱭᱩᱜᱼᱟ᱾ ᱵᱟᱴ ᱩᱱᱠᱩ ᱮᱜᱮᱨ ᱠᱟᱜ ᱢᱮᱭᱟ ᱠᱚ, ᱟᱢ ᱱᱚᱣᱟ ᱮᱜᱮᱨ ᱠᱷᱚᱱᱟᱜ ᱜᱮ ᱟᱢ ᱠᱚᱨᱟᱣ ᱢᱮ, ᱵᱟᱝ ᱤᱧ ᱠᱚᱨᱟᱣ ᱫᱟᱲᱮᱭᱟᱜᱼᱟ᱾ ᱱᱩᱠᱩ ᱞᱟᱹᱭᱟᱱ ᱠᱟᱱᱟ ᱠᱚ, ᱚᱱᱟ ᱫᱚ ᱥᱟᱹᱨᱤ ᱜᱮᱭᱟ, ᱤᱧ ᱥᱟᱹᱨᱤ ᱜᱮ ᱵᱟᱝ ᱨᱚᱲ ᱫᱟᱲᱮᱭᱟᱜ ᱠᱟᱱᱟ, ᱚᱱᱟ ᱠᱷᱚᱱᱟᱜ ᱤᱧ ᱵᱮᱦᱛᱟᱨ ᱵᱟ ᱚᱱᱟ ᱠᱷᱚᱱᱟᱜ ᱤᱧ ᱵᱷᱟᱹᱜᱤ ᱨᱮᱱᱟᱜ ᱠᱳᱥᱤᱥ᱾ ᱛᱟᱦᱚᱞᱮ ᱧᱮᱞ ᱯᱮ, ᱟᱯᱮ ᱦᱚᱸ ᱤᱭᱩᱴᱩᱵᱽ ᱨᱮ ᱢᱟᱱᱮ ᱢᱤᱫᱴᱮᱱ ᱵᱷᱟᱹᱜᱤ ᱢᱤᱫᱴᱮᱱ ᱯᱷᱮᱥ ᱵᱷᱮᱞᱩ ᱦᱚᱸ ᱠᱨᱤᱭᱮᱴ ᱫᱟᱲᱮᱭᱟᱜᱼᱟ ᱯᱮ, ᱟᱨ ᱟᱯᱮ ᱨᱚᱲ ᱦᱚᱸ ᱵᱷᱟᱹᱜᱤ ᱞᱮᱠᱟ ᱪᱮᱫ ᱫᱟᱲᱮᱭᱟᱜᱼᱟ ᱯᱮ᱾ ᱵᱟᱴ ᱤᱧ ᱞᱮᱠᱟ ᱤᱧᱟᱹᱜ ᱫᱚ ᱛᱤᱥ ᱦᱚᱸ ᱯᱨᱚᱵᱞᱮᱢ, ᱢᱟᱱᱮ ᱤᱱᱠᱟᱱ ᱯᱨᱚᱵᱞᱮᱢ ᱠᱷᱚᱱᱟᱜ ᱡᱮᱧ ᱩᱰᱩᱠ ᱠᱟᱱᱟ, ᱚᱱᱟ ᱫᱚ ᱵᱟᱝ ᱤᱧ ᱢᱮᱱᱮᱜᱼᱟ᱾ ᱱᱤᱭᱟᱹ ᱯᱨᱚᱵᱞᱮᱢ ᱫᱚ ᱱᱮᱛᱟᱨ ᱦᱚᱸ ᱢᱮᱱᱟᱜ ᱜᱮᱛᱤᱧᱟ᱾ ᱱᱮᱛᱟᱨ ᱦᱚᱸ ᱤᱧ ᱴᱷᱤᱠ ᱠᱟᱛᱮ ᱥᱟᱱᱛᱟᱞᱤ ᱞᱮᱝᱜᱩᱭᱮᱡᱽ ᱛᱮ ᱪᱮᱫ ᱵᱟᱝ ᱫᱟᱲᱮ ᱟᱠᱟᱫ ᱨᱮᱦᱚᱸ, ᱡᱟᱦᱟᱸ ᱛᱤᱱᱟᱹᱜ ᱜᱤᱧ ᱵᱟᱰᱟᱭ ᱟᱠᱟᱫᱟ, ᱢᱟᱱᱮ ᱤᱭᱩᱴᱩᱵᱽ ᱯᱞᱟᱴᱯᱷᱚᱨᱢ ᱦᱮᱡ ᱠᱟᱛᱮ ᱜᱤᱧ ᱪᱮᱫ ᱟᱠᱟᱫᱟ᱾ ᱵᱟᱴ ᱚᱱᱟ ᱢᱟᱲᱟᱝ ᱨᱮᱫᱚ ᱤᱧ ᱴᱷᱤᱠ ᱠᱟᱛᱮ ᱨᱚᱲ ᱦᱚᱸ ᱵᱟᱝ ᱫᱟᱲᱮᱭᱟᱜ ᱠᱟᱱᱟ᱾ ᱠᱮᱢᱮᱨᱟ ᱥᱴᱟᱨᱴ ᱞᱮᱠᱷᱟᱱᱮ ᱥᱮ ᱠᱮᱢᱮᱨᱟ ᱡᱩᱫᱤ ᱢᱤᱫᱴᱮᱱ ᱵᱷᱤᱰᱤᱭᱳ ᱛᱮᱭᱟᱨ ᱛᱮ ᱱᱤᱛᱚᱜ ᱢᱟᱱᱮ ᱢᱤᱫ ᱥᱟᱶᱛᱮ ᱨᱚᱲ ᱤᱫᱤ ᱠᱟᱜ ᱠᱟᱱᱟ, ᱴᱷᱤᱠ ᱜᱮᱭᱟ, ᱵᱟᱴ ᱡᱚᱠᱷᱚᱱ ᱯᱷᱟᱥᱴ ᱯᱷᱟᱥᱴ ᱵᱷᱤᱰᱤᱭᱳᱧ ᱠᱚᱨᱟᱣ ᱞᱮᱜᱼᱟ, ᱛᱚᱠᱷᱚᱱ ᱵᱷᱤᱰᱤᱭᱳ ᱠᱚᱨᱟᱣ ᱠᱚᱨᱟᱣ ᱛᱮ ᱢᱟᱱᱮ ᱢᱤᱫᱴᱮᱱ ᱵᱷᱤᱰᱤᱭᱳ ᱠᱚᱨᱟᱣ ᱛᱮ ᱢᱟᱱᱮ 3 ᱛᱷᱮᱠᱮ 4 ᱜᱷᱚᱱᱴᱟ, ᱢᱟᱱᱮ ᱢᱤᱫᱴᱮᱱ ᱵᱷᱤᱰᱤᱭᱳ ᱡᱩᱫᱤ ᱱᱤᱛᱚᱜ 7ᱴᱟ ᱨᱤᱧ ᱥᱴᱟᱨᱴᱟ ᱥᱮ, ᱚᱱᱟ ᱵᱷᱤᱰᱤᱭᱳ ᱪᱟᱵᱟᱜᱼᱟ 11ᱴᱟ 12ᱴᱟ ᱫᱷᱟᱹᱵᱤᱡ, ᱢᱟᱱᱮ ᱚᱱᱟ ᱮᱰᱤᱴᱤᱝ ᱛᱮ 3ᱴᱟ 4ᱴᱟ ᱵᱟᱡᱟᱣ ᱩᱛᱟᱹᱨᱚᱜᱼᱟ᱾ ᱢᱟᱱᱮ ᱥᱟᱨᱟᱫᱤᱱ ᱫᱚ ᱢᱟᱱᱮ ᱢᱤᱫᱴᱮᱱ ᱵᱷᱤᱰᱤᱭᱳ ᱛᱮᱭᱟᱨ ᱛᱮᱜᱮ ᱞᱟᱜᱟᱜ ᱠᱟᱱᱟ᱾ ᱵᱟᱴ ᱱᱮᱛᱟᱨ ᱫᱚ ᱚᱱᱠᱟ ᱫᱚ ᱵᱟᱝ ᱦᱩᱭᱩᱜ ᱜᱮᱭᱟ᱾ ᱛᱚᱵᱮ ᱨᱚᱲ ᱨᱚᱲ ᱛᱮ ᱟᱢ ᱦᱚᱸᱢ ᱫᱟᱲᱮᱭᱟᱜ ᱜᱮᱭᱟ᱾ ᱛᱚᱵᱮ ᱤᱭᱩᱴᱩᱵᱽ ᱯᱞᱟᱴᱯᱷᱚᱨᱢ ᱨᱮᱫᱚ ᱟᱯᱮ ᱧᱮᱞ ᱠᱟᱜ ᱜᱮᱭᱟ ᱯᱮ, ᱤᱧ ᱡᱚᱠᱷᱚᱱ ᱡᱟᱦᱟᱸ ᱵᱷᱤᱰᱤᱭᱳ ᱨᱮᱜᱮᱧ ᱢᱮᱱᱟ, ᱡᱟᱦᱟᱸ ᱠᱚᱱᱴᱮᱱᱴ ᱪᱮᱛᱟᱱ ᱨᱮᱜᱮᱧ ᱯᱷᱳᱠᱟᱥ ᱠᱟᱛᱮᱧ ᱨᱚᱲ ᱜᱮᱭᱟ, ᱤᱧ ᱫᱚ ᱢᱤᱫ ᱫᱷᱟᱣ ᱨᱮᱜᱮᱧ ᱞᱟᱹᱭ ᱤᱫᱤ ᱜᱮᱭᱟ᱾ ᱛᱚᱵᱮ ᱚᱱᱟ ᱛᱟᱞᱟ ᱨᱮᱫᱚ ᱠᱳᱱᱳ ᱮᱰᱤᱴᱤᱝ ᱵᱟᱝ ᱛᱟᱦᱮᱱ ᱜᱮᱭᱟ᱾ ᱛᱚ ᱤᱧᱟᱹᱜ ᱵᱷᱤᱰᱤᱭᱳ ᱨᱮ ᱚᱱᱮ ᱚᱱᱟᱜᱮ ᱢᱤᱫᱴᱮᱱ ᱧᱟᱢ ᱫᱟᱯᱮ ᱡᱮ ᱤᱧ ᱫᱚ ᱢᱤᱫ ᱫᱷᱟᱣ ᱨᱮᱜᱮᱧ ᱨᱚᱲ ᱠᱟᱜᱼᱟ ᱟᱨ ᱚᱱᱟ ᱵᱷᱤᱰᱤᱭᱳ ᱜᱤᱧ ᱟᱯᱞᱳᱰ ᱠᱟᱜᱼᱟ᱾ ᱤᱧ ᱫᱚ ᱡᱟᱹᱥᱛᱤ ᱚᱱᱟ ᱵᱷᱤᱰᱤᱭᱳ ᱪᱮᱛᱟᱱ ᱨᱮ ᱵᱟᱝ ᱤᱧ ᱯᱷᱳᱠᱟᱥ ᱜᱮᱭᱟ, ᱵᱟᱴ ᱤᱧᱟᱹᱜ ᱫᱚ ᱤᱱᱠᱟᱹᱱ ᱜᱮ, ᱤᱧᱟᱹᱜ ᱦᱚᱲ ᱪᱟᱦᱮ ᱠᱩᱥᱤᱭᱟᱜ ᱛᱤᱧᱟᱹ ᱠᱚ ᱪᱟᱦᱮ ᱵᱟᱠᱚ ᱠᱩᱥᱤᱭᱟᱜ ᱛᱤᱧᱟᱹ ᱠᱚ, ᱤᱧᱟᱹᱜ ᱚᱱᱟ ᱫᱚ ᱠᱳᱱᱳ ᱤᱭᱟᱹ ᱵᱟᱹᱪᱩᱜ ᱛᱤᱧᱟᱹ᱾ ᱵᱟᱴ ᱟᱯᱮ ᱡᱟᱦᱟᱸᱭ ᱠᱚ ᱵᱷᱤᱰᱤᱭᱳ ᱠᱚᱱᱴᱮᱱᱴ ᱮᱫᱟ ᱯᱮ, ᱟᱯᱮ ᱡᱟᱦᱟᱸ ᱛᱤᱱᱟᱹᱜ ᱢᱟᱱᱮ ᱮᱰᱤᱴᱤᱝ ᱨᱮ ᱢᱟᱥᱴᱟᱨ ᱦᱮᱱᱟᱜ ᱯᱮᱭᱟ, ᱛᱚ ᱟᱯᱮ ᱵᱷᱟᱜᱮ ᱞᱮᱠᱟ ᱮᱰᱤᱴᱤᱝ ᱟᱯᱮ, ᱛᱚ ᱦᱚᱲ ᱞᱟᱹᱜᱤᱫ ᱵᱷᱟᱜᱮ ᱵᱷᱟᱜᱮ ᱠᱚᱱᱴᱮᱱᱴ ᱨᱮᱱᱟᱜ ᱠᱳᱥᱤᱥ ᱟᱯᱮ᱾ ᱛᱚ ᱡᱟᱹᱥᱛᱤ ᱠᱟᱛᱷᱟ ᱠᱚᱫᱚ ᱵᱟᱝ ᱤᱧ ᱨᱚᱲᱟ, ᱚᱱᱟᱜᱤᱧ ᱞᱟᱹᱭ ᱟᱯᱮᱭᱟ, ᱟᱯᱮ ᱥᱟᱡᱮᱥᱴ ᱯᱮᱭᱟ, ᱡᱟᱦᱟᱸᱭ ᱜᱮ ᱤᱭᱩᱴᱩᱵᱽ ᱯᱞᱟᱴᱯᱷᱚᱨᱢ ᱨᱮ ᱦᱮᱡ ᱟᱠᱟᱱᱟ ᱯᱮ ᱥᱮ ᱯᱷᱟᱥᱴ ᱯᱷᱟᱥᱴ ᱟᱹᱰᱤ ᱟᱭᱢᱟ ᱦᱚᱲᱟᱜ ᱜᱮ ᱠᱟᱛᱷᱟ ᱮᱜᱮᱨ ᱡᱚᱢ ᱦᱩᱭᱩᱜ ᱛᱟᱯᱮᱭᱟ, ᱟᱨ ᱡᱚᱢ ᱠᱟᱛᱮᱫ ᱟᱯᱮ ᱵᱷᱤᱰᱤᱭᱳ ᱠᱚᱨᱟᱣ ᱦᱩᱭᱩᱜ ᱛᱟᱯᱮᱭᱟ᱾ ᱟᱨ ᱤᱭᱩᱴᱩᱵᱽ ᱯᱞᱟᱴᱯᱷᱚᱨᱢ ᱨᱮ ᱡᱩᱫᱤ ᱴᱤᱠᱟᱹᱣ ᱛᱟᱦᱮᱸ ᱥᱟᱱᱟᱭᱮᱫ ᱢᱮᱭᱟ ᱥᱮ ᱤᱭᱩᱴᱩᱵᱽ ᱯᱞᱟᱴᱯᱷᱚᱨᱢ ᱨᱮ ᱡᱩᱫᱤ ᱞᱚᱝ ᱴᱟᱨᱢ ᱫᱷᱟᱹᱵᱤᱡ ᱠᱟᱹᱢᱤ ᱥᱟᱱᱟᱭᱮᱫ ᱢᱮᱭᱟ ᱥᱮ, ᱛᱟᱦᱚᱞᱮ ᱟᱢᱤᱧ ᱥᱟᱡᱮᱥᱴ ᱢᱮᱭᱟ, ᱟᱢ ᱟᱹᱰᱤ ᱟᱭᱢᱟ ᱦᱚᱲᱜᱮ ᱟᱹᱰᱤ ᱟᱭᱢᱟ ᱠᱟᱛᱷᱟ ᱨᱚᱲᱟ ᱠᱚ, ᱵᱟᱥ ᱚᱱᱟ ᱠᱟᱛᱷᱟ ᱫᱚ ᱟᱢ ᱢᱟᱱᱮ ᱯᱚᱡᱮᱴᱤᱵᱷᱞᱤ ᱵᱟᱝ ᱦᱟᱛᱟᱣ ᱢᱮ, ᱟᱢ ᱫᱚ ᱚᱱᱟ ᱫᱚ ᱱᱮᱜᱮᱴᱤᱵᱷ ᱦᱚᱸ ᱵᱟᱝ ᱦᱟᱛᱟᱣ ᱢᱮ, ᱯᱚᱡᱮᱴᱤᱵᱷ ᱦᱚᱸ ᱵᱟᱝ ᱦᱟᱛᱟᱣ ᱢᱮ, ᱪᱮᱫ ᱦᱚᱸ ᱦᱟᱛᱟᱣ ᱨᱮᱱᱟᱜ ᱫᱚᱨᱠᱟᱨ ᱵᱟᱹᱱᱩᱜᱼᱟ᱾ ᱚᱱᱟ ᱠᱚᱱᱴᱮᱱᱴ ᱫᱚ ᱟᱢ ᱫᱚ ᱥᱟᱵ ᱢᱮ ᱚᱱᱟ ᱪᱮᱫ ᱦᱚᱸ ᱵᱟᱝ ᱦᱩᱭ ᱠᱟᱱᱟ, ᱡᱮᱱᱚ ᱱᱚᱝᱠᱟ ᱜᱮ ᱦᱟᱛᱟᱣ ᱢᱮ, ᱡᱮᱱᱚ ᱪᱮᱫ ᱦᱚᱸ ᱵᱟᱝ ᱦᱟᱛᱟᱣ ᱢᱮ, ᱚᱠᱟ ᱦᱚᱸ ᱵᱟᱝ ᱦᱟᱛᱟᱣ ᱢᱮ᱾ ᱟᱢ ᱥᱩᱫᱷᱩ, ᱟᱢ ᱡᱩᱫᱤ ᱤᱧ ᱟᱢ ᱥᱟᱡᱮᱥᱴ ᱢᱮᱭᱟ ᱞᱟᱝ, ᱟᱢ ᱡᱩᱫᱤ ᱦᱟᱛᱟᱣ ᱥᱟᱱᱟᱭᱮᱫ ᱢᱮᱭᱟ ᱥᱮ ᱟᱠᱚ ᱡᱩᱫᱤ ᱟᱜᱮ ᱱᱮᱜᱮᱴᱤᱵᱷ ᱠᱚᱢᱮᱱᱴ ᱟᱠᱚ, ᱟᱢ ᱱᱚᱰᱮ ᱠᱷᱚᱱᱟᱜ ᱯᱚᱡᱮᱴᱤᱵᱷ ᱠᱟᱛᱷᱟ ᱩᱰᱩᱠᱟᱢ᱾ ᱟᱨ ᱟᱠᱚ ᱡᱩᱫᱤ ᱢᱟᱱᱮ ᱵᱷᱟᱹᱜᱤᱭᱟᱜ ᱞᱟᱹᱭᱟ ᱠᱚ ᱥᱮ, ᱚᱱᱟ ᱫᱚ ᱵᱷᱟᱹᱜᱤᱭᱟᱜ ᱜᱮ, ᱵᱷᱟᱹᱜᱤᱭᱟᱜ ᱮᱢ ᱦᱟᱛᱟᱭᱟ᱾ ᱟᱢ ᱡᱩᱫᱤ ᱵᱷᱟᱹᱜᱤ ᱞᱟᱹᱭᱟᱢ ᱠᱟᱱᱟ, ᱟᱢ ᱦᱚᱭᱛᱳ ᱞᱟᱹᱭᱟᱫ ᱢᱮᱭᱟ ᱠᱚ ᱡᱮ ᱟᱢ, ᱮᱭ, ᱟᱢ ᱮᱢᱚᱱ ᱦᱚᱭᱛᱳ ᱠᱚᱢᱮᱱᱴ ᱠᱟᱜ ᱢᱮ, ᱟᱢ ᱫᱚ ᱜᱩᱡᱩᱜ ᱢᱮ, ᱟᱢ ᱫᱚ ᱦᱟᱱᱟ ᱱᱚᱣᱟ ᱮᱢᱚᱱ ᱮᱜᱮᱨ ᱠᱟᱜ ᱢᱮ, ᱛᱟᱦᱚᱞᱮ ᱱᱩᱠᱩᱣᱟᱜ ᱠᱟᱛᱷᱟ ᱟᱸᱡᱚᱢ ᱛᱮ ᱟᱢ ᱦᱚᱸᱢ ᱜᱩᱡᱩᱜᱼᱟ, ᱱᱚᱝᱠᱟ ᱫᱚ ᱵᱟᱝ᱾ ᱤᱧ ᱟᱠᱚ ᱥᱟᱶ ᱩᱞᱴᱟᱹ ᱯᱟᱞᱴᱟ ᱠᱚᱢᱮᱱᱴ ᱟᱠᱚ, ᱟᱢ ᱫᱚ ᱱᱚᱣᱟ ᱠᱷᱚᱱᱟᱜ ᱵᱮᱦᱛᱟᱨ ᱥᱮ ᱚᱱᱟ ᱠᱷᱚᱱᱟᱜ ᱵᱮᱦᱛᱟᱨᱤᱱ ᱥᱮ ᱚᱱᱟ ᱠᱷᱚᱱᱟᱜ ᱵᱷᱟᱹᱜᱤ ᱨᱮᱱᱟᱜ ᱠᱳᱥᱤᱥᱟᱢ, ᱚᱱᱟᱜᱮ ᱟᱯᱮᱧ ᱥᱟᱡᱮᱥᱴ ᱮᱫ ᱢᱮᱭᱟ᱾ ᱟᱢ ᱦᱚᱸ, ᱟᱢ ᱡᱟᱦᱟᱸᱭ ᱵᱷᱤᱰᱤᱭᱳ ᱧᱮᱞᱮᱫ ᱯᱮ ᱥᱮ ᱟᱯᱮ ᱦᱚᱸᱧ ᱥᱟᱡᱮᱥᱴ ᱮᱫ ᱯᱮᱭᱟ, ᱵᱟᱴ ᱤᱧ ᱡᱚᱠᱷᱚᱱ ᱯᱷᱟᱥᱴ ᱯᱷᱟᱥᱴ ᱵᱷᱤᱰᱤᱭᱳᱧ ᱠᱚᱨᱟᱣ ᱠᱟᱜᱼᱟ ᱥᱮ, ᱟᱨ ᱱᱮᱛᱟᱨ ᱦᱚᱸ ᱡᱮ ᱵᱷᱤᱰᱤᱭᱳᱧ ᱠᱚᱨᱟᱣ ᱜᱮᱭᱟ ᱥᱮ, ᱤᱧ ᱡᱮᱨᱚᱠᱚᱢᱤᱧ ᱨᱚᱲ ᱠᱟᱜᱼᱟ ᱥᱮ ᱱᱚᱝᱠᱟ ᱜᱤᱧ ᱨᱚᱲ ᱜᱮᱭᱟ, ᱵᱟᱴ ᱤᱧᱟᱹᱜ ᱢᱟᱱᱮ ᱨᱚᱲ ᱨᱮᱱᱟᱜ ᱨᱮ ᱠᱳᱱᱳ ᱰᱤᱯᱷᱟᱨᱮᱱᱴ ᱵᱟᱹᱪᱩᱜᱼᱟ᱾ ᱤᱧ ᱡᱟᱥᱴ ᱯᱷᱟᱥᱴ ᱯᱷᱟᱥᱴ ᱢᱟᱱᱮ ᱥᱯᱤᱰ ᱛᱮᱜᱤᱧ ᱨᱚᱲ ᱠᱟᱜᱼᱟ, ᱱᱚᱝᱠᱟ ᱜᱤᱧ ᱨᱚᱲ ᱜᱮᱭᱟ, ᱵᱟᱴ ᱤᱧᱟᱹᱜ ᱠᱟᱛᱷᱟ ᱡᱟᱦᱟᱸᱭ ᱜᱮ ᱦᱚᱴᱟᱛ ᱠᱚᱨᱮ ᱵᱟᱠᱚ ᱵᱩᱡᱽ ᱫᱟᱲᱮᱭᱟᱜ ᱜᱮᱭᱟ ᱥᱮ, ᱚᱱᱟ ᱠᱷᱟᱹᱛᱤᱨ ᱛᱮ ᱟᱠᱚ ᱞᱟᱹᱭᱟ ᱠᱚ, "ᱟᱢ ᱫᱚ ᱪᱮᱫ ᱮᱢ ᱞᱟᱹᱭᱮᱫᱟ? ᱟᱞᱮ ᱵᱟᱞᱮ ᱜᱮ ᱵᱩᱡᱽ ᱫᱟᱲᱮᱭᱟᱜ ᱠᱟᱱᱟᱞᱮ᱾" ᱦᱮᱸ, ᱚᱱᱟ ᱫᱚ ᱥᱟᱹᱨᱤ ᱠᱟᱛᱷᱟ ᱠᱟᱱ ᱜᱮᱭᱟ, ᱵᱟᱯᱮ ᱵᱩᱡᱽ ᱫᱟᱲᱮᱭᱟᱜ ᱠᱟᱱᱟ, ᱵᱟᱴ ᱤᱧ ᱫᱚ ᱪᱮᱫ ᱤᱧ ᱪᱤᱠᱟᱹᱭᱟ? ᱤᱧ ᱱᱚᱣᱟ ᱠᱷᱚᱱᱟᱜ ᱫᱷᱤᱨᱮ ᱫᱷᱤᱨᱮ ᱨᱚᱲ ᱫᱟᱲᱮᱭᱟᱜ ᱜᱮᱭᱟ, ᱟᱫᱚ ᱵᱟᱝ ᱤᱧ ᱨᱚᱲ ᱫᱟᱲᱮᱭᱟᱜᱼᱟ ᱚᱱᱠᱟ ᱫᱚ ᱵᱟᱝᱟ, ᱨᱚᱲ ᱫᱟᱲᱮᱭᱟᱜ ᱜᱤᱭᱟᱹᱧ, ᱛᱚᱵᱮ ᱤᱧᱟᱹᱜ ᱢᱟᱱᱮ ᱯᱨᱮᱠᱴᱤᱥ ᱥᱮ ᱚᱵᱵᱷᱟᱥ ᱪᱮᱛᱟᱱ ᱨᱮᱜᱮ ᱰᱤᱯᱮᱱᱰ ᱮᱫᱟ ᱥᱮ ᱤᱧ ᱱᱚᱝᱠᱟ ᱨᱚᱲ ᱢᱟᱱᱮ ᱮᱢᱱᱤ ᱢᱟᱱᱮ ᱵᱟᱥᱛᱚᱵ ᱥᱮ ᱤᱭᱟᱹ ᱵᱟᱥᱛᱚᱵ ᱡᱤᱵᱚᱱ ᱨᱮᱦᱚᱸ ᱱᱚᱝᱠᱟ ᱜᱤᱧ ᱨᱚᱲᱮᱫᱼᱟ ᱟᱨ ᱵᱷᱤᱰᱤᱭᱳ ᱨᱮᱦᱚᱸ ᱱᱚᱝᱠᱟ ᱜᱤᱧ ᱨᱚᱲᱮᱫᱼᱟ᱾ ᱚᱱᱟ ᱠᱷᱟᱹᱛᱤᱨ ᱛᱮ ᱤᱧᱟᱹᱜ ᱫᱚ ᱢᱟᱱᱮ ᱚᱠᱚᱭ ᱤᱧ ᱥᱟᱞᱟᱜ, ᱡᱟᱦᱟᱸᱭ ᱠᱚ ᱥᱟᱞᱟᱜ ᱤᱧ ᱢᱮᱥᱟᱜᱼᱟ, ᱱᱩᱠᱩ ᱫᱚ ᱤᱧᱟᱹᱜ ᱨᱚᱲ ᱵᱩᱡᱷᱟᱹᱣ ᱫᱟᱲᱮᱭᱟᱜ ᱠᱚᱣᱟ᱾ ᱟᱨ ᱡᱟᱦᱟᱸᱭ ᱜᱮ ᱵᱷᱤᱰᱤᱭᱳ ᱡᱚᱠᱷᱚᱱ ᱯᱷᱟᱥᱴ ᱧᱮᱞᱟᱭ ᱥᱮ ᱤᱧ ᱡᱮ ᱱᱩᱠᱩ ᱨᱚᱲᱮᱫᱼᱟ ᱥᱮ, ᱚᱱᱟ ᱨᱚᱲᱴᱟᱜ ᱵᱟᱠᱚ ᱵᱩᱡᱽ ᱫᱟᱲᱮᱭᱟᱜ ᱜᱮᱭᱟ᱾ ᱟᱨ ᱱᱚᱣᱟ ᱠᱷᱟᱹᱛᱤᱨ ᱛᱮ ᱯᱨᱚᱵᱞᱮᱢ ᱨᱮ ᱤᱧᱨᱮᱱ ᱵᱷᱤᱭᱩᱣᱟᱨᱥ ᱠᱚ, ᱥᱟᱵᱥᱠᱨᱟᱭᱵᱟᱨ ᱠᱚ ᱧᱩᱨᱩᱜ ᱜᱮᱭᱟ, ᱡᱮ ᱤᱧ ᱡᱟᱦᱟᱸᱧ ᱨᱚᱲ ᱠᱟᱫᱟ ᱥᱮ, ᱚᱱᱟ ᱡᱩᱫᱤ ᱟᱭᱢᱟ ᱦᱚᱲ ᱜᱮ ᱵᱟᱠᱚ ᱵᱩᱡᱽ ᱫᱟᱲᱮᱭᱟᱜ ᱜᱮᱭᱟ ᱠᱟᱱᱟ ᱥᱮ, ᱟᱨ ᱯᱨᱚᱵᱞᱮᱢ ᱫᱚ ᱤᱧᱟᱹᱜ ᱜᱮ ᱦᱩᱭᱩᱜᱼᱟ ᱥᱮ, ᱤᱧᱟᱹᱜ ᱵᱷᱤᱰᱤᱭᱳ ᱨᱮ ᱠᱞᱤᱠ ᱵᱮᱴ ᱧᱩᱨᱩᱜᱼᱟ, ᱠᱞᱤᱠ ᱵᱮᱴ ᱧᱩᱨ ᱞᱮᱠᱷᱟᱱ ᱵᱟᱠᱚ ᱧᱮᱞᱟ ᱠᱚ᱾ ᱛᱚᱵᱮ ᱵᱟᱴ ᱪᱤᱠᱟᱹᱭᱮᱱ, ᱤᱧ ᱡᱮ ᱚᱵᱷᱟᱥ ᱠᱟᱨᱚᱱ ᱱᱚᱝᱠᱟ ᱜᱮ ᱤᱧ ᱠᱳᱥᱤᱥ ᱟᱹᱧ ᱡᱮ ᱱᱚᱣᱟ ᱵᱷᱤᱰᱤᱭᱳ ᱨᱮ ᱡᱟᱦᱟᱸ ᱛᱤᱱᱟᱹᱜ ᱜᱮ ᱥᱯᱤᱰ ᱛᱤᱧ ᱨᱚᱲ ᱠᱟᱫᱟ, ᱚᱱᱟ ᱠᱷᱚᱱᱟᱜ ᱢᱟᱱᱮ ᱵᱟᱹᱭ ᱵᱟᱹᱭ ᱛᱤᱧ ᱨᱚᱲᱟ, ᱡᱟᱛᱮ ᱟᱯᱮ ᱠᱚ ᱵᱩᱡᱽ ᱫᱟᱲᱮᱭᱟᱜ ᱢᱟᱯᱮ, ᱱᱚᱝᱠᱟ ᱨᱚᱲ ᱨᱮᱱᱟᱜ ᱠᱳᱥᱤᱥ ᱟᱹᱧ᱾ ᱛᱚ ᱟᱥᱟᱭᱮᱫᱟᱹᱧ ᱟᱯᱮ ᱵᱟᱯᱮ ᱰᱤᱢᱳᱴᱤᱵᱷᱮᱴᱚᱜᱼᱟ ᱯᱮ, ᱟᱯᱮ ᱢᱳᱴᱤᱵᱷᱮᱥᱚᱱ ᱡᱟᱜᱟᱣ ᱠᱟᱛᱮ ᱤᱭᱩᱴᱩᱵᱽ ᱨᱮ ᱠᱟᱹᱢᱤᱭᱟᱯᱮ᱾ ᱟᱨ ᱡᱟᱦᱟᱸᱭ ᱠᱚ ᱵᱷᱤᱰᱤᱭᱳ ᱤᱧᱟᱹᱜ ᱧᱮᱞᱮᱫᱼᱟ ᱯᱮ ᱥᱮ ᱥᱩᱱᱤᱞ ᱢᱩᱨᱢᱩ ᱵᱞᱚᱜᱥ ᱪᱮᱱᱮᱞ ᱨᱮ, ᱛᱚ ᱱᱤᱭᱟᱹ ᱪᱮᱱᱮᱞ ᱨᱮᱫᱚ ᱤᱧ, ᱟᱯᱮ ᱢᱟ ᱵᱟᱰᱟᱭ ᱜᱮᱭᱟ ᱯᱮ, ᱱᱤᱛᱚᱜ ᱯᱨᱳᱜᱨᱟᱢ ᱴᱳᱜᱨᱟᱢ ᱠᱚ ᱵᱚᱱᱫᱚ ᱟᱠᱟᱱᱟ᱾ ᱟᱨ ᱯᱨᱳᱜᱨᱟᱢ ᱠᱚ ᱵᱚᱱᱫᱚ ᱠᱷᱟᱹᱛᱤᱨ ᱛᱮ ᱱᱤᱛᱚᱜ ᱤᱧ ᱡᱟᱥᱴ ᱤᱧᱟᱹᱜ ᱢᱚᱱᱮ ᱨᱮᱱᱟᱜ ᱛᱚᱨᱚᱯ ᱠᱷᱚᱱ ᱤᱧ ᱡᱟᱦᱟᱸ ᱠᱟᱛᱷᱟ ᱜᱤᱧ ᱵᱟᱰᱟᱭᱟ ᱤᱭᱩᱴᱩᱵᱽ ᱡᱟᱨᱱᱤ ᱨᱮᱱᱟᱜ, ᱚᱱᱟ ᱠᱟᱛᱷᱟ ᱠᱚᱜᱮᱧ ᱥᱮᱭᱟᱨ ᱟᱯᱮ ᱠᱟᱱᱟ᱾ ᱵᱟᱴ ᱢᱟᱱᱮ ᱡᱟᱦᱟᱸ ᱨᱮ ᱢᱟᱱᱮ ᱵᱟᱝ ᱤᱧ ᱥᱮᱱᱚᱜ ᱠᱟᱱᱟ, ᱚᱱᱟ ᱠᱷᱟᱹᱛᱤᱨ ᱛᱮ ᱵᱞᱚᱜ ᱦᱚᱸ ᱵᱟᱝ ᱤᱧ ᱟᱹᱜᱩ ᱫᱟᱲᱮᱭᱟᱜ ᱠᱟᱱᱟ, ᱰᱮᱞᱤ ᱞᱟᱭᱤᱯᱷᱥᱴᱟᱭᱤᱞ ᱵᱞᱚᱜ ᱦᱚᱸ ᱵᱟᱝ ᱤᱧ ᱟᱹᱜᱩ ᱫᱟᱲᱮᱭᱟᱜ ᱠᱟᱱᱟ, ᱯᱨᱳᱜᱨᱟᱢ ᱠᱚᱦᱚᱸ ᱵᱟᱝ ᱦᱩᱭᱩᱜ ᱠᱟᱱᱟ, ᱚᱱᱟ ᱠᱷᱟᱹᱛᱤᱨ ᱛᱮ ᱵᱷᱤᱰᱤᱭᱳ ᱵᱟᱝ ᱤᱧ ᱟᱹᱜᱩ ᱫᱟᱲᱮᱭᱟᱜ ᱠᱟᱱᱟ᱾ ᱛᱚᱵᱮ ᱚᱵᱚᱥᱥᱳᱭ ᱚᱱᱟ ᱪᱮᱱᱮᱞ ᱨᱮᱫᱚ ᱮᱵᱷᱨᱤᱰᱮ ᱢᱤᱫᱴᱮᱱ ᱠᱟᱛᱮ ᱵᱷᱤᱰᱤᱭᱳ ᱦᱤᱡᱩᱜᱼᱟ᱾ ᱟᱨ ᱚᱵᱚᱥᱥᱳᱭ ᱱᱤᱭᱟᱹ ᱯᱚᱨ ᱠᱷᱚᱱᱟᱜ ᱤᱧ ᱡᱟᱦᱟᱸ ᱨᱤᱞᱮᱴᱮᱰ ᱤᱭᱩᱴᱩᱵᱽ ᱨᱮ ᱡᱟᱦᱟᱸ ᱜᱮ ᱴᱨᱮᱱᱰᱤᱝ ᱨᱮ ᱪᱟᱞᱟᱜᱼᱟ, ᱱᱚᱣᱟ ᱨᱤᱞᱮᱴᱮᱰ ᱠᱚᱱᱴᱮᱱᱴ ᱨᱮᱱᱟᱜ ᱤᱧ ᱚᱱᱟ ᱪᱮᱛᱟᱱ ᱨᱮ ᱯᱷᱳᱠᱟᱥ ᱮᱢ ᱨᱮᱱᱟᱜ ᱤᱧ ᱠᱳᱥᱤᱥᱟ᱾ ᱛᱚ ᱟᱥᱟᱭᱮᱫᱟᱹᱧ ᱤᱧ ᱥᱟᱯᱳᱨᱴ ᱮᱱᱟ ᱯᱮ, ᱟᱨ ᱤᱧ ᱥᱟᱯᱳᱨᱴ ᱠᱟᱛᱮ, ᱵᱟᱴ ᱪᱮᱫᱟᱜ ᱤᱧ ᱞᱟᱹᱭ ᱟᱯᱮ ᱠᱟᱱᱟ, ᱮᱠ ᱫᱩᱥᱨᱮ ᱥᱟᱯᱳᱨᱴ ᱟᱹᱰᱤ ᱜᱟᱱ ᱜᱮ ᱡᱚᱨᱩᱨᱤ ᱠᱟᱱᱟ᱾ ᱤᱧ ᱡᱩᱫᱤ ᱟᱢ ᱵᱟᱝ ᱥᱟᱯᱳᱨᱴ ᱢᱮ ᱞᱟᱝ, ᱟᱢ ᱦᱚᱸ ᱡᱩᱫᱤ ᱤᱧ ᱵᱟᱝ ᱥᱟᱯᱳᱨᱴ ᱢᱮ, ᱛᱟᱦᱚᱞᱮ ᱪᱤᱠᱟᱹ ᱠᱟᱛᱮ ᱦᱩᱭᱩᱜᱼᱟ? ᱮᱠ ᱫᱩᱥᱨᱮ ᱥᱟᱯᱳᱨᱴ ᱟᱹᱰᱤ ᱜᱟᱱ ᱜᱮ ᱡᱚᱨᱩᱨᱤ ᱠᱟᱱᱟ ᱥᱮ᱾ ᱟᱨ ᱚᱱᱟ ᱠᱷᱟᱹᱛᱤᱨ ᱛᱮ ᱟᱯᱮ ᱥᱟᱡᱮᱥᱴ ᱯᱮᱭᱟ, ᱚᱵᱚᱥᱥᱳᱭ ᱤᱧ ᱥᱟᱯᱳᱨᱴ ᱤᱧ ᱯᱮ᱾ ᱛᱚ ᱟᱨ ᱵᱷᱤᱰᱤᱭᱳ ᱠᱚ ᱡᱩᱫᱤ ᱤᱧᱟᱹᱜ ᱠᱩᱥᱤ ᱜᱮ ᱵᱩᱡᱷᱟᱹᱣ ᱠᱷᱟᱱ ᱯᱮ ᱥᱮ, ᱵᱷᱤᱰᱤᱭᱳ ᱠᱚ ᱞᱟᱭᱤᱠ, ᱥᱮᱭᱟᱨ, ᱠᱚᱢᱮᱱᱴ ᱫᱚ ᱟᱞᱚ ᱯᱮ ᱦᱤᱲᱤᱧᱟ᱾